ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ higher secondary model question, subject English, class 11, semester 1, prose ᱮᱵᱚᱝ ᱢᱚᱰᱮᱞ 5, ᱞᱤᱵᱷᱤᱝ ᱣᱟᱨᱰ᱾ ᱱᱚᱰᱮ ᱯᱳᱭᱞᱳ ᱡᱟᱦᱟᱸ ᱢᱮᱱᱟᱜ ᱟᱠᱟᱫᱟ, 10ᱴᱤ ᱮᱢᱥᱤᱠᱤᱭᱩ ᱛᱟᱦᱮᱱ ᱠᱟᱱᱟ, ᱟᱨ choose the correct and alternative to answer the question. ᱛᱚ ᱯᱨᱳᱡᱽ, ᱦᱮᱸ, ᱯᱨᱳᱡᱽ ᱠᱷᱚᱱᱟᱜ ᱢᱮᱱᱫᱚ ᱡᱟᱦᱟᱸ ᱫᱚ ᱜᱚᱫᱽᱫᱚ ᱵᱚᱱ ᱢᱮᱛᱟᱜ ᱠᱟᱱᱟ ᱥᱮ ᱚᱱᱚᱞ ᱵᱚᱱ ᱢᱮᱛᱟᱜ ᱠᱟᱱᱟ, ᱚᱸᱰᱮ ᱠᱷᱚᱱᱟᱜ ᱱᱚᱰᱮ ᱛᱤᱱᱟᱹᱜ 10ᱴᱤ ᱮᱢᱥᱤᱠᱤᱭᱩ ᱠᱚᱥᱪᱮᱱ ᱮᱢ ᱛᱟᱦᱮᱱ ᱠᱟᱱᱟ᱾ ᱱᱚᱰᱮ ᱡᱩᱫᱤ ᱵᱚᱱ ᱞᱮᱠᱷᱟ ᱤᱫᱤᱭᱟ, ᱦᱮᱸ, 10ᱴᱤ ᱱᱚᱰᱮ ᱛᱟᱦᱮᱱ ᱠᱟᱱᱟ ᱮᱵᱚᱝ 10ᱴᱤ ᱨᱮᱱᱟᱜ 10 ᱢᱟᱨᱠ᱾ 6, 7, 8, 9 ᱟᱨ 10᱾ ᱤᱱᱟᱹ ᱯᱚᱨᱮ ᱟᱨᱚ ᱱᱚᱰᱮ ᱯᱚᱭᱮᱢ ᱠᱷᱚᱱᱟᱜ ᱦᱚᱸ ᱪᱤᱠᱟᱹ ᱡᱮ 10ᱴᱤ ᱮᱢᱥᱤᱠᱤᱭᱩ ᱛᱟᱦᱮᱱ ᱠᱟᱱᱟ, 10ᱴᱤ᱾ ᱛᱚ ᱱᱚᱰᱮ ᱵᱮᱥᱴ ᱵᱷᱟᱜᱽ ᱵᱷᱟᱜᱽ ᱠᱟᱛᱮᱫ ᱮᱢ ᱢᱮᱱᱟᱜ ᱟᱠᱟᱫᱟ᱾ ᱛᱚ ᱤᱱᱟᱹ ᱯᱚᱨᱮ ᱱᱚᱰᱮ 10ᱴᱤ ᱵᱚᱱ ᱧᱮᱞ ᱮᱫᱟ, 5, 6, 7, 8, 9, 10᱾ ᱤᱱᱟᱹ ᱯᱚᱨᱮ ᱟᱨᱚ ᱫᱚᱥᱟᱨ 3 number, choose the correct alternative tales for Shakespeare. ᱱᱚᱰᱮ ᱦᱚᱸ 10ᱴᱤ ᱛᱟᱦᱮᱱ ᱠᱟᱱᱟ᱾ ᱦᱮᱸ, ᱱᱚᱰᱮ ᱦᱚᱸ 10ᱴᱤ ᱛᱟᱦᱮᱱ ᱠᱟᱱᱟ᱾ ᱛᱟᱨ ᱢᱟᱱᱮ 10ᱴᱤ, 10ᱴᱤ, ᱱᱚᱰᱮ ᱦᱚᱸ 10ᱴᱤ, ᱛᱟᱨ ᱢᱟᱱᱮ 10ᱴᱤ, ᱱᱚᱰᱮ 30 ᱱᱟᱢᱵᱟᱨ ᱮᱢ ᱦᱩᱭᱱᱟ᱾ ᱛᱟᱨᱯᱚᱨᱮ ᱱᱚᱰᱮ ᱛᱟᱦᱮᱸ ᱠᱟᱱᱟ ᱴᱮᱠᱥᱪᱩᱭᱟᱞ ᱜᱨᱟᱢᱟᱨ᱾ ᱛᱚ ᱜᱨᱟᱢᱟᱨ ᱛᱤᱱᱟᱹᱜ? 5 ᱱᱟᱢᱵᱟᱨ ᱛᱟᱦᱮᱱ ᱠᱟᱱᱟ, 5 ᱱᱟᱢᱵᱟᱨ, ᱯᱟᱸᱪᱴᱤ, ᱟᱨ ᱥᱚᱢᱵᱷᱚᱵᱚᱛᱚ ᱯᱟᱸᱪᱴᱤ ᱛᱟᱦᱮᱱ ᱠᱟᱱᱟ᱾ ᱛᱟᱦᱚᱞᱮ 35 ᱦᱩᱭᱱᱟ᱾ ᱤᱱᱟᱹ ᱯᱚᱨᱮ ᱡᱟᱦᱟᱸ ᱱᱚᱰᱮ ᱠᱟᱱᱟ ᱠᱚᱢᱯᱨᱤᱦᱮᱱᱥᱤᱱ ᱟᱱᱥᱤᱱ ᱛᱟᱦᱮᱱ ᱠᱟᱱᱟ᱾ ᱟᱱᱥᱤᱱ ᱠᱷᱚᱱ ᱛᱤᱱᱟᱹᱜ ᱠᱩᱠᱞᱤ ᱛᱟᱦᱮᱱ ᱠᱟᱱᱟ? ᱱᱚᱰᱮ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ᱾ ᱛᱚ ᱱᱚᱣᱟ ᱢᱚᱬᱮ ᱜᱚᱴᱟᱝ ᱦᱩᱭᱱᱟ ᱴᱳᱴᱟᱞ, ᱛᱟᱦᱚᱞᱮ 40ᱴᱤ ᱱᱚᱰᱮ ᱦᱩᱭ ᱥᱟᱹᱛ ᱮᱱᱟ᱾ ᱛᱟᱦᱚᱞᱮ ᱦᱚᱸᱜᱼᱚᱭ ᱱᱚᱰᱮ ᱤᱝᱞᱤᱥ ᱨᱮᱱᱟᱜ ᱡᱟᱦᱟᱸ ᱵᱚᱱ ᱧᱮᱞ ᱠᱮᱫᱟ ᱡᱮ ᱚᱱᱟ ᱱᱚᱰᱮ ᱫᱚ 5, ᱚᱱᱟ ᱫᱚ ᱦᱩᱭᱩᱜ ᱠᱟᱱᱟ ᱟᱱᱥᱤᱱ ᱯᱮᱥᱮᱡᱽ ᱠᱷᱚᱱᱟᱜ, ᱦᱮᱸ, ᱟᱱᱥᱤᱱ ᱯᱮᱥᱮᱡᱽ ᱠᱷᱚᱱᱟᱜ 5, ᱛᱟᱨᱯᱚᱨᱮ ᱜᱨᱟᱢᱟᱨ 5, ᱟᱨ ᱵᱟᱹᱠᱤ ᱡᱟᱦᱟᱸ ᱢᱮᱱᱟᱜ ᱠᱟᱫᱟ, 30 ᱱᱟᱢᱵᱟᱨ ᱫᱚ ᱦᱩᱭᱩᱜ ᱠᱟᱱᱟ ᱴᱳᱴᱟᱞᱤ ᱚᱱᱟ ᱯᱨᱳᱡᱽ, ᱯᱳᱮᱢ ᱚᱱᱟ ᱠᱚ ᱤᱫᱤ ᱠᱟᱛᱮ ᱜᱮ ᱥᱩᱫᱷᱩ ᱴᱳᱴᱟᱞᱤ ᱡᱟᱦᱟᱸ MCQ type question answer ᱱᱚᱰᱮ ᱵᱚᱱ ᱧᱮᱞ ᱠᱮᱫᱟ᱾ ᱟᱨ ᱱᱚᱰᱮ ᱵᱚᱱ ᱧᱮᱞ ᱞᱮᱜᱮ, ᱱᱚᱜᱼᱚᱭ ᱡᱮᱢᱚᱱ ᱱᱚᱰᱮ 10, ᱦᱮᱸ, 10, ᱛᱟᱨᱯᱚᱨᱮ ᱚᱱᱟ ᱯᱨᱳᱡᱽ ᱠᱷᱚᱱᱟᱜ, ᱤᱱᱟᱹ ᱯᱚᱨᱮ ᱯᱳᱭᱮᱢ ᱠᱷᱚᱱᱟᱜ ᱦᱚᱸ 10, ᱱᱚᱰᱮ ᱯᱳᱭᱮᱢ ᱠᱷᱚᱱᱟᱜ 10, ᱱᱚᱰᱮ ᱦᱩᱭᱩᱜ ᱠᱟᱱᱟ 20᱾ ᱤᱱᱟᱹ ᱯᱚᱨᱮ ᱵᱚᱱ ᱧᱮᱞ ᱮᱫᱟ ᱪᱮᱫ ᱨᱮ ᱢᱮᱱᱟᱜ ᱠᱟᱫᱟ, ᱦᱚᱸᱜᱼᱚ ᱱᱚᱰᱮ, ᱦᱮᱸ, ᱥᱮᱠᱥᱯᱤᱭᱟᱨᱟᱜ ᱡᱟᱦᱟᱸ ᱢᱮᱱᱟᱜ ᱟᱠᱟᱫᱟ, ᱱᱚᱰᱮ ᱦᱚᱸ 10, ᱢᱟᱱᱮ 30᱾ ᱤᱱᱟᱹ ᱯᱚᱨᱮ ᱛᱟᱦᱮᱱ ᱠᱟᱱᱟ ᱴᱮᱠᱥᱪᱩᱭᱟᱞ ᱜᱨᱟᱢᱟᱨ 5, ᱱᱚᱰᱮ ᱴᱮᱠᱥᱪᱩᱭᱟᱞ ᱜᱨᱟᱢᱟᱨ 5, 35, ᱟᱨ ᱡᱟᱦᱟᱸ ᱢᱤᱫᱴᱟᱝ ᱟᱱᱥᱤᱱ ᱛᱟᱦᱮᱱ ᱠᱟᱱᱟ, ᱱᱚᱰᱮ ᱟᱱᱥᱤᱱ, ᱱᱚᱣᱟ ᱨᱮᱦᱚᱸ 5 ᱱᱟᱢᱵᱟᱨ ᱛᱟᱦᱮᱱ ᱠᱟᱱᱟ᱾ ᱦᱮᱸ, ᱛᱚ 5 ᱱᱟᱢᱵᱟᱨ ᱛᱟᱦᱮᱱ ᱠᱟᱱᱟ᱾ ᱛᱚ ᱱᱚᱣᱟ ᱦᱩᱭᱱᱟ ᱤᱝᱞᱤᱥ ᱨᱮᱱᱟᱜ, ᱛᱟᱦᱞᱮ ᱴᱳᱴᱟᱞ 40 ᱱᱟᱢᱵᱟᱨ ᱤᱝᱞᱤᱥ ᱨᱮᱱᱟᱜ ᱡᱟᱦᱟᱸ ᱢᱟᱨᱠ ᱛᱟᱦᱮᱱᱟ 40 ᱱᱟᱢᱵᱟᱨ, ᱚᱱᱟ ᱫᱚ ᱠᱚᱢᱯᱞᱤᱴᱚᱜ ᱠᱟᱱᱟ᱾ ᱛᱟᱨ ᱢᱟᱱᱮ ᱵᱩᱡᱷᱟᱹᱜᱚᱜ ᱠᱟᱱᱟ ᱤᱝᱞᱤᱥ ᱨᱮᱫᱚ ᱩᱱᱟᱹᱜ ᱢᱟᱱᱮ ᱟᱹᱪᱩᱨ ᱯᱟᱹᱪᱩᱨ ᱠᱚᱥᱪᱮᱱ ᱠᱚᱫᱚ ᱵᱟᱠᱚ ᱮᱢ ᱠᱟᱫᱟ, ᱥᱮ ᱚᱸᱰᱮ ᱢᱚᱰᱮᱞ ᱠᱚᱥᱪᱮᱱ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱨᱮᱫᱚ ᱠᱤᱱᱛᱩ ᱟᱹᱰᱤ ᱥᱚᱡᱷᱮ ᱛᱮᱜᱮ ᱠᱚ ᱮᱢ ᱠᱟᱫᱟ᱾ ᱯᱨᱳᱡᱽ ᱠᱷᱚᱱ 10, ᱯᱳᱭᱮᱢ ᱠᱷᱚᱱ 10, ᱟᱨ ᱢᱤᱫᱴᱟᱝ ᱡᱟᱦᱟᱸ ᱜᱚᱞᱯᱚ ᱢᱮᱱᱟᱜ ᱟᱠᱟᱫᱟ ᱚᱱᱟ ᱠᱷᱚᱱᱟᱜ 10, 30᱾ ᱦᱮᱸ, ᱛᱟᱨᱯᱚᱨ ᱛᱟᱦᱮᱱ ᱠᱟᱱᱟ ᱜᱨᱟᱢᱟᱨ ᱛᱟᱦᱮᱱ ᱠᱟᱱᱟ 5, ᱟᱨ ᱟᱱᱥᱤᱱ ᱛᱟᱦᱮᱱ ᱠᱟᱱᱟ 5, ᱴᱳᱴᱟᱞ ᱮᱸᱰᱮᱠᱷᱟᱱ ᱜᱮ 40 ᱱᱟᱢᱵᱟᱨ ᱠᱚᱢᱯᱞᱤᱴᱚᱜ ᱠᱟᱱᱟ᱾ ᱦᱮᱸ, ᱡᱮᱢᱚᱱ ᱟᱵᱚ ᱵᱷᱩᱜᱳᱞ ᱵᱚᱱ ᱧᱮᱞ ᱠᱮᱫᱟ ᱟᱨ ᱵᱟᱝᱞᱟ ᱨᱮᱵᱚᱱ ᱧᱮᱞ ᱠᱮᱫᱟ ᱡᱮ ᱪᱮᱫ, ᱚᱱᱟ ᱫᱚ ᱟᱹᱰᱤ ᱨᱚᱠᱚᱢᱟᱜ ᱠᱩᱠᱞᱤ ᱨᱮᱱᱟᱜ ᱠᱮᱴᱟᱜᱚᱨᱤ ᱢᱮᱱᱫᱚ ᱴᱟᱭᱤᱯ ᱮᱢ ᱢᱮᱱᱟᱜ ᱟᱠᱟᱫᱟ᱾ ᱦᱮᱸ ᱥᱮ? ᱠᱤᱱᱛᱩ ᱤᱝᱞᱤᱥ ᱠᱷᱮᱛᱨᱮ ᱫᱚ ᱠᱤᱱᱛᱩ ᱚᱱᱟ ᱫᱚ ᱵᱟᱝ ᱵᱚᱱ ᱧᱮᱞ ᱧᱟᱢ ᱞᱮᱫᱟ᱾ ᱛᱚ ᱰᱟᱭᱨᱮᱠᱴ ᱱᱚᱰᱮ MCQ type ᱢᱮᱱᱟᱜ ᱟᱠᱟᱫᱟ᱾ ᱦᱮᱸ, ᱯᱨᱳᱡᱽ, ᱯᱳᱭᱮᱢ ᱠᱷᱚᱱᱟᱜ ᱟᱨ ᱡᱟᱦᱟᱸ ᱜᱚᱞᱯᱚ ᱢᱮᱱᱟᱜ ᱟᱠᱟᱫᱟ, ᱴᱮᱠᱥᱪᱩᱭᱟᱞ ᱜᱨᱟᱢᱟᱨ ᱛᱟᱦᱮᱱ ᱠᱟᱱᱟ ᱟᱨ ᱟᱱᱥᱤᱱ᱾ ᱛᱚ ᱱᱚᱰᱮ ᱠᱷᱚᱱᱟᱜ ᱜᱮ ᱴᱳᱴᱟᱞᱤ ᱠᱩᱠᱞᱤ ᱠᱚ ᱛᱟᱦᱮᱱ ᱠᱟᱱᱟ᱾ ᱦᱮᱸ, ᱛᱚ ᱱᱚᱣᱟ ᱨᱮᱱᱟᱜ ᱡᱟᱦᱟᱸ ᱩᱱᱟᱹᱜ ᱡᱚᱴᱤᱞᱚᱛᱟ ᱵᱟᱹᱱᱩᱜ ᱟᱠᱟᱫᱟ, ᱠᱤᱱᱛᱩ ᱮᱴᱟᱜ ᱨᱮ ᱵᱟᱝᱞᱟ ᱟᱨ ᱡᱟᱦᱟᱸ ᱚᱛᱱᱚᱜ ᱨᱮᱵᱚᱱ ᱧᱮᱞ ᱠᱮᱫᱟ, ᱚᱱᱟ ᱨᱮᱱᱟᱜ ᱠᱤᱱᱛᱩ ᱟᱞᱟᱫᱟ ᱟᱞᱟᱫᱟ ᱠᱚᱥᱪᱮᱱ ᱨᱮᱱᱟᱜ ᱴᱟᱭᱤᱯ ᱥᱮ ᱫᱷᱚᱨᱚᱱ ᱟᱹᱰᱤ ᱟᱭᱢᱟ ᱠᱚ ᱯᱷᱚᱞᱳ ᱟᱠᱟᱫᱟ᱾ ᱦᱮᱸ, ᱛᱚ ᱤᱝᱞᱤᱥ ᱫᱚ ᱠᱤᱱᱛᱩ ᱟᱹᱰᱤ ᱥᱚᱦᱚᱡᱽ ᱜᱮᱭᱟ, ᱡᱮ ᱱᱚᱣᱟ ᱠᱷᱚᱱᱟᱜ 10, ᱚᱱᱟ ᱠᱷᱚᱱᱟᱜ 10, ᱴᱳᱴᱟᱞ 30, ᱛᱟᱨᱯᱚᱨᱮ 5, 5 ᱠᱟᱛᱮᱫ ᱦᱟᱹᱴᱤᱧ ᱠᱟᱛᱮᱫ 40᱾ ᱡᱟᱦᱟᱸ ᱫᱚ ᱴᱳᱴᱟᱞ 40 ᱱᱟᱢᱵᱟᱨ ᱨᱮᱱᱟᱜ ᱡᱟᱦᱟᱸ ᱠᱩᱠᱞᱤ 40 ᱜᱚᱴᱟᱝ ᱛᱟᱦᱮᱱ ᱠᱟᱱᱟ ᱟᱨ 40 ᱱᱟᱢᱵᱟᱨ ᱜᱮ ᱛᱟᱦᱮᱱ ᱠᱟᱱᱟ, ᱦᱮᱸ, ᱢᱟᱱ ᱞᱮᱠᱟᱛᱮ᱾ ᱛᱚ ᱱᱚᱣᱟ ᱵᱚᱱ ᱧᱮᱞ ᱠᱮᱫᱟ ᱤᱝᱞᱤᱥ ᱨᱮᱱᱟᱜ ᱫᱚ ᱟᱹᱰᱤ ᱥᱚᱦᱚᱡ ᱛᱮ, ᱦᱮᱸ, ᱡᱟᱦᱟᱸ ᱫᱚ ᱥᱮᱫᱟᱭ ᱠᱷᱚᱱ ᱜᱮ ᱱᱚᱝᱠᱟᱱᱟᱜ ᱠᱩᱠᱞᱤ ᱨᱮᱱᱟᱜ ᱛᱮᱞᱟ ᱫᱚᱯᱮ ᱮᱢ ᱟᱹᱜᱩᱭᱮᱫᱟ᱾ ᱦᱮᱸ, ᱛᱚ ᱢᱟᱫᱽᱫᱷᱚᱢᱤᱠ ᱨᱮᱯᱮ ᱮᱢ ᱠᱟᱫᱟ MCQ, ᱡᱟᱦᱟᱸ ᱫᱚ, ᱦᱮᱸ, ᱟᱨ ᱢᱟ ᱮᱱᱠᱷᱟᱱ ᱱᱤᱛᱚᱜ ᱞᱮᱠᱟᱛᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾ ᱟᱨ ᱤᱱᱟᱹ ᱛᱟᱭᱚᱢ ᱨᱮ ᱮᱴᱟᱜ ᱨᱮᱱᱟᱜ ᱡᱟᱦᱟᱸ ᱥᱟᱛᱟᱢ ᱠᱚ ᱢᱮᱱᱟᱜ ᱠᱟᱫᱟ, ᱚᱱᱟ ᱨᱮᱱᱟᱜ ᱠᱩᱠᱞᱤ ᱛᱮᱞᱟ ᱧᱮᱞᱟ ᱡᱮ ᱚᱠᱟ ᱞᱮᱠᱟ ᱯᱮᱴᱟᱨᱱ ᱛᱮ ᱠᱩᱠᱞᱤ, ᱠᱚᱥᱪᱮᱱ ᱠᱚ ᱵᱮᱱᱟᱣ ᱮᱫᱟ ᱥᱮ ᱢᱚᱰᱮᱞ ᱠᱚᱥᱪᱮᱱ ᱚᱠᱟ ᱞᱮᱠᱟ᱾ ᱛᱚ ᱯᱚᱨᱚᱵᱚᱨᱛᱤ ᱠᱷᱮᱛᱨᱮ ᱚᱱᱠᱟᱱᱟᱜ ᱟᱵᱚ ᱵᱷᱤᱰᱤᱭᱳ ᱵᱚᱱ ᱜᱟᱞᱢᱟᱨᱟᱣᱟ᱾